ᱛᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱚᱠᱚᱭᱟᱢ ᱥᱟᱞᱟ, ᱦᱤᱞᱟᱹᱜ ᱮᱢ ᱥᱟᱨ ᱜᱮᱭᱟ ᱫᱚᱭᱟ᱾ ᱟᱢ ᱦᱚᱸ ᱡᱚᱦᱟᱨ ᱟᱠᱚ ᱢᱮ ᱛᱟᱦᱞᱮ᱾ ᱤᱧ ᱫᱚ ᱵᱟᱹᱧ ᱧᱩᱭᱫᱟ᱾ ᱛᱚ ᱡᱚᱦᱟᱨ ᱜᱮ ᱜᱤᱫᱽᱨᱟᱹ ᱠᱚ, ᱚᱱᱟ ᱰᱟᱭᱞᱚᱜ ᱢᱟ ᱧᱟᱢ ᱠᱮᱫ᱾ ᱛᱟᱨᱯᱚᱨ ᱛᱮᱦᱮᱧ ᱞᱮ ᱪᱟᱞᱟᱜ ᱠᱟᱱᱟ ᱢᱤᱫ ᱡᱟᱭᱜᱟ ᱨᱮ᱾ ᱦᱮᱸ, ᱧᱮᱞ ᱧᱟᱢᱚᱜ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱟᱨ ᱤᱧ ᱫᱚᱧ ᱧᱮᱞ ᱧᱟᱢᱚᱜ ᱠᱟᱱ ᱜᱮᱭᱟ᱾ ᱵᱟᱝ᱾ ᱦᱮᱸ, ᱦᱮᱸ᱾ ᱢᱟ᱾ ᱛᱚ ᱛᱮᱦᱮᱧ ᱞᱮ ᱪᱟᱞᱟᱜ ᱠᱟᱱᱟ ᱟᱨ ᱢᱤᱫᱴᱮᱡ ᱫᱚᱥᱟᱨ ᱢᱤᱭᱩᱡᱤᱠ ᱵᱷᱤᱰᱤᱭᱳ ᱛᱮᱭᱟᱨ ᱞᱟᱹᱜᱤᱫ, ᱛᱮᱭᱟᱨ ᱫᱚ ᱵᱟᱝ, ᱥᱩᱴᱤᱝ ᱞᱟᱹᱜᱤᱫ᱾ ᱡᱟᱭᱦᱳᱠ᱾ ᱡᱟᱭᱦᱳᱠ, ᱚᱱᱟᱜᱮ ᱟᱨᱠᱤ, ᱵᱟᱝᱞᱟ ᱛᱮᱫᱚ ᱛᱮᱭᱟᱨ, ᱤᱝᱞᱤᱥ ᱛᱮᱫᱚ ᱵᱷᱟᱞᱚᱵᱟᱥᱟ᱾ ᱟᱪᱪᱷᱟ᱾ ᱛᱚ ᱱᱟᱭᱚᱠ ᱦᱚᱸ ᱨᱮᱰᱤ ᱜᱮ ᱢᱮᱱᱟᱭᱟ, ᱟᱨ ᱱᱩᱭ ᱮᱠᱴᱚᱨ ᱢᱮᱱᱟᱭᱟ, ᱦᱟᱹᱱᱤ ᱢᱤᱫᱴᱮᱡ ᱮᱠᱴᱚᱨ ᱢᱮᱱᱟᱭᱟ, ᱦᱟᱹᱱᱤ ᱢᱤᱫᱴᱮᱡ ᱜᱮᱢ ᱮ ᱜᱟᱛᱮᱜ ᱠᱟᱱᱟ, ᱟᱨᱦᱚᱸ ᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ, ᱟᱨᱦᱚᱸ ᱚᱠᱟ ᱥᱮᱫ ᱠᱚ ᱪᱟᱞᱟᱜ ᱠᱟᱱᱟ᱾ ᱟᱨ ᱤᱧ ᱫᱚ ᱢᱤᱱᱟᱹᱧᱟ ᱠᱮᱢᱮᱨᱟᱢᱮᱱ᱾ ᱯᱷᱳᱠᱟᱥ ᱠᱟᱨᱚ᱾ ᱯᱷᱳᱠᱟᱥ ᱠᱟᱨᱚ᱾ ᱠᱮᱢᱮᱨᱟ᱾ ᱟᱨ ᱱᱟᱭᱠᱟ ᱫᱚ ᱨᱮᱰᱤ ᱠᱟᱱᱟ ᱠᱚ ᱥᱮ ᱵᱟᱠᱚ ᱨᱮᱰᱤ ᱠᱟᱱᱟ, ᱤᱧ ᱦᱚᱸ ᱵᱟᱹᱧ ᱵᱟᱲᱟᱭᱟ᱾ ᱵᱟᱠᱚ ᱨᱮᱰᱤ ᱠᱷᱟᱡ ᱪᱟᱱᱥ ᱵᱟᱹᱱᱩᱜᱼᱟ᱾ ᱪᱟᱱᱥ ᱵᱟᱹᱱᱩᱜᱼᱟ᱾ ᱮᱴᱟᱜ ᱱᱟᱭᱠᱟ ᱦᱟᱛᱟᱣ ᱠᱚᱣᱟ᱾ ᱦᱳᱭ, ᱵᱟᱝ, ᱩᱱᱠᱩ ᱩᱱᱠᱤᱱ ᱜᱮ ᱟᱨᱠᱤ᱾ ᱩᱱᱠᱤᱱ ᱜᱮ ᱟᱨᱠᱤ᱾ ᱦᱮᱸ᱾ ᱟᱞᱮᱭᱟᱜ ᱟᱨᱠᱤ ᱪᱟᱱᱥ᱾ ᱟᱨ ᱱᱤᱭᱟᱹ ᱥᱮᱨᱮᱧ ᱟᱹᱰᱤ ᱩᱥᱟᱹᱨᱟ ᱜᱮ ᱨᱤᱞᱤᱡᱚᱜᱼᱟ ᱟᱨ ᱟᱭᱢᱟ ᱞᱟᱭᱤᱠ ᱯᱟᱲᱟᱜᱼᱟ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱟ, ᱵᱷᱤᱰᱤᱭᱳ ᱠᱷᱟᱹᱞᱤ ᱯᱮ ᱧᱮᱞ ᱫᱟ, ᱠᱤᱱᱛᱩ ᱵᱟᱯᱮ ᱞᱟᱭᱤᱠ ᱫᱟ, ᱵᱟᱯᱮ ᱥᱟᱵᱥᱠᱨᱟᱭᱤᱵ ᱫᱟ, ᱥᱮᱭᱟᱨ ᱫᱟ᱾ ᱦᱳᱭ, ᱡᱩᱫᱤ ᱵᱷᱤᱰᱤᱭᱳ ᱵᱟᱯᱮ ᱠᱩᱥᱤᱭᱟᱜ ᱠᱷᱟᱡ ᱥᱟᱵᱥᱠᱨᱟᱭᱤᱵ ᱯᱮ, ᱛᱟᱦᱞᱮ ᱵᱷᱤᱰᱤᱭᱳ ᱨᱤᱞᱤᱡ ᱛᱚᱨᱟ ᱡᱚᱛᱚ ᱠᱷᱚᱡ ᱞᱟᱦᱟᱨᱮ ᱟᱯᱮ ᱜᱮ ᱰᱤᱥᱞᱟᱭᱤᱠ ᱯᱮ ᱮᱢ ᱫᱟᱲᱮᱭᱟᱜᱼᱟ᱾ ᱦᱮᱸ, ᱦᱮᱸ᱾ ᱥᱮ ᱪᱮᱫ? ᱦᱮᱸ᱾ ᱦᱳᱭ, ᱦᱳᱭ᱾ ᱥᱟᱯᱷᱟ ᱠᱟᱛᱷᱟ᱾ ᱥᱟᱯᱷᱟ ᱠᱟᱛᱷᱟ, ᱢᱚᱡᱽ ᱠᱟᱛᱷᱟ, ᱵᱷᱟᱜᱮ ᱠᱟᱛᱷᱟ, ᱵᱷᱟᱞᱚᱵᱟᱥᱟ᱾ ᱟᱨ ᱦᱟᱹᱱᱤ ᱦᱟᱱᱛᱮ ᱨᱮ ᱢᱤᱫᱴᱮᱡ ᱠᱚᱨᱮᱭᱟ ᱚᱠᱟ ᱥᱮᱫ? ᱦᱟᱹᱱᱤ, ᱦᱟᱹᱱᱤ᱾ ᱞᱟᱭᱤᱠ, ᱞᱟᱭᱤᱠ ᱦᱳᱭ᱾ ᱛᱟᱵᱚᱱ ᱯᱮ᱾ ᱦᱳᱭ᱾ ᱟᱨ ᱵᱟᱠᱷᱟᱡ ᱚᱱᱠᱟ ᱜᱮ ᱜᱷᱩᱥᱤ ᱯᱮᱭᱟ ᱦᱟᱸᱜ᱾ ᱡᱮ ᱟᱹᱰᱤ ᱢᱟᱨᱟᱝ ᱞᱟᱭᱤᱠ ᱫᱮ ᱠᱷᱟᱱ ᱠᱚ ᱞᱟᱭᱤᱠ ᱛᱟᱵᱚᱱ ᱯᱮ᱾ ᱦᱳᱭ, ᱦᱳᱭ, ᱚᱱᱠᱟ᱾ ᱢᱟ, ᱮᱠᱥᱚᱱ᱾ ᱞᱟᱭᱤᱠ ᱛᱟᱵᱚᱱ ᱯᱮ, ᱞᱟᱭᱤᱠ᱾ ᱟᱨᱦᱚᱸ ᱡᱳᱨᱮ᱾ ᱞᱟᱭᱤᱠ ᱛᱟᱵᱚᱱ ᱯᱮ᱾ ᱟᱞᱮᱭᱟᱜ ᱵᱮᱞ ᱵᱟᱴᱚᱱ᱾ ᱢᱟ ᱛᱚᱵᱮ, ᱵᱷᱤᱰᱤᱭᱳ ᱟᱹᱰᱤ ᱠᱟᱡᱟᱠ ᱡᱤᱞᱤᱧᱚᱜ ᱠᱟᱱᱟ᱾ ᱦᱟᱨᱟᱜ ᱠᱟᱱᱟ᱾ ᱡᱟᱭᱜᱟ ᱦᱚᱸ ᱵᱟᱹᱱᱩᱜᱼᱟ ᱯᱷᱳᱱ ᱨᱮ᱾ ᱦᱳᱭ, ᱯᱷᱳᱱ ᱨᱮᱦᱚᱸ ᱡᱟᱭᱜᱟ ᱵᱟᱹᱱᱩᱜᱼᱟ᱾ ᱚᱠᱚᱭᱴᱟᱜ ᱯᱷᱳᱱ ᱫᱟ? ᱠᱟᱴ, ᱠᱟᱴ᱾ ᱦᱳᱭ, ᱟᱪᱪᱷᱟ, ᱵᱷᱤᱰᱤᱭᱳ ᱠᱟᱴ ᱢᱮ᱾ ᱪᱟᱞᱟᱣᱟ᱾ ᱪᱟᱵᱟᱜ ᱠᱟᱱᱟ᱾ ᱚ, ᱵᱷᱤᱰᱤᱭᱳ ᱢᱟ ᱪᱟᱞᱟᱜ ᱠᱟᱱ ᱜᱮᱭᱟᱭ᱾ ᱵᱚᱱᱫᱚᱭ ᱢᱮ᱾ ᱚ, ᱵᱚᱱᱫᱚ ᱞᱟᱜᱟᱜᱼᱟ᱾ ᱟᱪᱪᱷᱟ, ᱢᱟ ᱛᱚᱵᱮ᱾ ᱥᱟᱱᱟᱢ ᱠᱚ᱾ ᱥᱩᱞᱩᱠ ᱛᱮ ᱥᱮᱱ ᱡᱚᱝ ᱯᱮ᱾ ᱦᱮᱸ᱾ ᱥᱩᱞᱩᱠ ᱛᱮ ᱥᱮᱱ ᱜᱚᱡᱚᱜ᱾ ᱱᱩᱭ ᱟᱞᱮ ᱨᱮᱱ ᱟᱨ ᱢᱤᱫᱴᱮᱡ ᱮᱠᱴᱚᱨᱮ ᱦᱮᱡ ᱮᱱ ᱛᱟᱵᱚᱱᱟ᱾ ᱢᱟᱠᱷᱟ ᱡᱚᱢ ᱡᱚᱢ ᱛᱮ᱾ ᱢᱟᱠᱷᱟ ᱡᱚᱢ ᱡᱚᱢ ᱛᱮ᱾ ᱚᱠᱚᱭᱟᱜ ᱢᱟᱠᱷᱟ? ᱴᱩᱨᱩᱣᱟᱜ? ᱵᱟᱝ, ᱴᱩᱨᱩᱣᱟᱜ ᱫᱚ ᱵᱟᱝ, ᱴᱩᱨᱩ ᱞᱮᱠᱟᱱᱤᱡ᱾ ᱴᱩᱨᱩ ᱞᱮᱠᱟᱱᱤᱡ᱾ ᱚ, ᱟᱨ ᱪᱮᱫ ᱠᱚᱪᱚ ᱴᱟᱱᱟᱣ ᱫᱟ, ᱚᱱᱟ ᱫᱚ ᱵᱟᱹᱧ ᱩᱫᱩᱜ ᱫᱟ᱾ ᱟᱨ ᱠᱷᱟᱡ ᱱᱩᱭᱟᱜ ᱢᱟᱱ ᱥᱚᱢᱢᱟᱱ ᱪᱟᱞᱟᱜ ᱛᱟᱭᱟ᱾ ᱥᱟᱨ, ᱥᱟᱨ᱾ ᱟᱭ, ᱪᱟᱞᱩ ᱯᱚᱨᱮ ᱟᱭ᱾ ᱫᱩᱲᱟ, ᱫᱩᱲᱟ᱾ ᱨᱩᱱᱤ ᱚᱠᱟᱛᱮᱭ ᱪᱟᱞᱟᱣ ᱠᱟᱱ? ᱯᱷᱳᱱ ᱛᱮ ᱠᱟᱛᱷᱟ ᱨᱚᱲ ᱛᱮ᱾ ᱟᱭ ᱦᱟᱭ, ᱞᱮ, ᱞᱮ, ᱞᱮ᱾ ঝাল, কত ঝাল, বুঝান লাগবো না। আর এই যে আপনারা দেখতে পাচ্ছেন আমাদের ভাড়া করে আনা অ্যাক্টর। কি ভাই, কি ভেবেছেন আপনি? সেই সুদূর রংপুর বিভাগ থেকে আমরা ওনাকে আক্রমণ করে, আমন্ত্রণ জানিয়েছি। আমন্ত্রণ জানিয়ে আমদানি করে এনেছি। আমদানি করে এখানে আক্রমণ করব। ᱦᱮᱞᱳ ᱜᱟᱭᱤᱥ, ᱧᱮᱞ ᱫᱟᱲᱮᱭᱟᱜ ᱠᱟᱱᱟ ᱯᱮ, ᱟᱞᱚᱯᱮ ᱧᱮᱞᱟ ᱪᱮᱫ ᱦᱚᱸ, ᱱᱚᱜᱼᱚᱭ ᱟᱞᱮ ᱵᱷᱤᱰᱤᱭᱳ ᱞᱮ ᱵᱮᱱᱟᱣ ᱮᱫᱟ᱾ ᱦᱟᱱᱮ ᱛᱟᱞᱮ ᱢᱟᱭᱤᱠ, ᱦᱟᱱᱮ ᱛᱮ ᱦᱚᱲ ᱦᱮᱱᱟᱜ ᱠᱚᱣᱟ, ᱩᱱᱠᱩ᱾ ᱧᱮᱞ ᱞᱮᱫᱟ ᱢᱮᱥᱮᱧᱡᱟᱨ ᱨᱮ, ᱟᱲᱟᱝ ᱛᱟᱢᱤᱧ ᱟᱸᱡᱚᱢ ᱞᱮᱫᱟ ᱵᱷᱚᱭᱮᱥ ᱠᱚᱞ, ᱟᱸᱡᱚᱢ ᱢᱮ᱾ Sorry, I am sorry, sorry, very sorry. ᱢᱩᱴᱷᱟᱹᱱ ᱟᱢᱟᱜ ᱧᱮᱞ ᱛᱮᱜᱤᱧ ᱱᱩᱭ ᱫᱚ ᱱᱟᱭᱚᱠ ᱠᱟᱱ ᱛᱟᱞᱮ ᱟᱞᱮ ᱨᱮᱱ᱾ ᱵᱟᱝ ᱫᱚ ᱵᱚᱸᱜᱟ ᱠᱩᱲᱤ ᱠᱟᱱᱟ᱾ ᱥᱟᱨᱴ ᱮ ᱦᱚᱨᱚᱜ ᱮᱫᱟ ᱪᱚᱨᱚᱠ᱾ ᱟᱫᱚ ᱟᱞᱮ ᱫᱚ ᱱᱚᱸᱰᱮ ᱠᱷᱚᱡ ᱦᱚᱸ ᱞᱮ ᱢᱚᱰᱷᱟᱜ ᱠᱟᱱᱟᱞᱮ, ᱟᱞᱮ ᱫᱚ ᱮᱴᱟᱜ ᱥᱮᱫ ᱨᱮ ᱞᱳᱠᱮᱥᱚᱱ ᱞᱮ ᱪᱮᱧᱡᱽ ᱠᱮᱫᱟ᱾ ᱛᱮᱦᱮᱧ ᱫᱚ ᱱᱚᱸᱰᱮ ᱫᱚ ᱵᱟᱞᱮ ᱥᱩᱴᱤᱝ᱾ ᱦᱳᱭ, ᱟᱞᱮ ᱯᱟᱞᱥᱟᱨ ᱜᱟᱹᱰᱤ, ᱯᱟᱞᱥᱟᱨ ᱠᱟᱱᱛᱮ, ᱵᱩᱢ, ᱵᱩᱢ᱾ ᱦᱳᱭ᱾ ᱦᱳᱭ, ᱞᱟᱦᱟᱭ ᱱᱩᱠᱤᱱ ᱠᱮᱢᱮᱨᱟᱢᱮᱱ ᱟᱨ ᱱᱟᱭᱚᱠ᱾ ᱦᱮᱞᱳ ᱜᱟᱭᱮᱥ, ᱱᱚᱜᱼᱚᱭ ᱟᱞᱮ ᱛᱮᱦᱮᱧ ᱥᱩᱴᱤᱝ ᱞᱮ ᱪᱟᱞᱟᱜ ᱠᱟᱱᱟ, ᱟᱫᱚ ᱞᱳᱠᱮᱥᱚᱱ ᱞᱮ ᱪᱮᱧᱡᱽ ᱠᱮᱫᱟ᱾ ᱚᱸᱰᱮ ᱠᱚ ᱮᱜᱮᱨ ᱠᱮᱫ ᱞᱮᱭᱟ ᱥᱟᱞᱟ ᱫᱷᱚᱨᱢᱚ ᱵᱤᱥᱚᱭ ᱛᱮ᱾ ᱟᱫᱚ ᱟᱪᱪᱷᱟ, ᱥᱚᱨᱤ᱾ ᱟᱫᱚ ᱞᱳᱠᱮᱥᱚᱱ ᱞᱮ ᱪᱮᱧᱡᱽ ᱠᱮᱫᱟ, ᱵᱚᱞᱮ ᱵᱟᱜᱟᱱ ᱨᱮ ᱵᱚᱞᱮ ᱥᱩᱴᱤᱝ ᱞᱮ ᱢᱮᱱ ᱞᱮᱫᱟ᱾ ᱟᱫᱚ ᱵᱟᱜᱟᱱ ᱨᱮᱫᱚ ᱥᱩᱴᱤᱝ ᱵᱟᱝ ᱦᱩᱭᱩᱜ ᱛᱟᱞᱮᱭᱟ, ᱟᱫᱚ ᱤᱭᱟᱹ ᱨᱮᱞᱮ ᱪᱟᱞᱟᱜ ᱠᱟᱱᱟ, ᱥᱟᱨᱡᱚᱢ ᱵᱟᱜᱟᱱ᱾ ᱥᱟᱨᱡᱚᱢ ᱵᱟᱜᱟᱱ ᱨᱮ᱾ ᱤᱭᱟᱹ ᱵᱚᱰᱟᱨ, ᱵᱚᱰᱟᱨ, ᱟᱞᱮ ᱠᱩᱲᱤ ᱵᱚᱰᱟᱨ ᱟᱞᱮ ᱢᱮᱱᱟᱜ ᱛᱚ ᱚᱸᱰᱮ᱾ ᱚᱸᱰᱮ ᱦᱚᱸ ᱟᱭᱢᱟ, ᱢᱮᱱᱟᱜ ᱠᱚᱣᱟ, ᱦᱳᱭ᱾ ᱞᱟᱹᱴᱩ ᱞᱟᱹᱴᱩ᱾ ᱟᱞᱮ ᱟᱭᱢᱟ ᱠᱩᱲᱤ ᱢᱮᱱᱟᱜ ᱠᱚᱣᱟ ᱛᱚ, ᱩᱱᱠᱩ ᱠᱩᱲᱤ ᱥᱟᱢᱟᱝ ᱨᱮᱞᱮ ᱥᱩᱴᱤᱝ ᱟᱞᱮ ᱛᱮᱦᱮᱧ ᱫᱚ᱾ ᱠᱩᱲᱤ ᱠᱚᱞᱮ ᱧᱮᱞ ᱦᱚᱪᱚ ᱠᱚᱣᱟᱞᱮ ᱪᱮᱫ ᱞᱮᱠᱟ ᱞᱮ ᱥᱩᱴᱤᱝ ᱫᱟᱲᱮᱭᱟᱜ ᱠᱟᱱᱟ ᱟᱞᱮ᱾ ᱟᱪᱪᱷᱟ, ᱟᱭᱢᱟ ᱥᱟᱨᱦᱟᱣ, ᱵᱷᱤᱰᱤᱭᱳ ᱨᱮ ᱛᱟᱦᱮᱱ ᱯᱮ ᱦᱟᱸᱜ ᱡᱟᱦᱟᱸ ᱛᱤᱥ᱾ ᱦᱮᱞᱳ ᱜᱟᱭᱮᱥ, ᱱᱚᱜᱼᱚᱭ ᱟᱞᱮ ᱞᱳᱠᱮᱥᱚᱱ ᱨᱮᱞᱮ ᱦᱮᱡ ᱱᱟᱞᱮ᱾ ᱟᱨ ᱱᱚᱣᱟ ᱞᱳᱠᱮᱥᱚᱱ ᱨᱮᱜᱮ ᱵᱷᱤᱰᱤᱭᱳ ᱞᱮ ᱵᱮᱱᱟᱣ ᱟᱞᱮ ᱟᱞᱮ ᱫᱚ, ᱵᱩᱡᱷᱟᱹᱣ ᱠᱮᱫᱟ ᱯᱮ? ᱟᱨ ᱠᱩᱲᱤ ᱧᱮᱞ ᱯᱮ ᱢᱮᱱᱫᱟ ᱡᱚᱠᱷᱚᱱ, ᱚᱱᱮ ᱮᱱᱟᱱᱤᱧ ᱢᱮᱛᱟᱜ ᱯᱮ ᱛᱟᱦᱮᱱᱟ ᱠᱩᱲᱤ ᱵᱟᱞᱮ ᱯᱮ ᱧᱮᱞ ᱠᱚᱣᱟ, ᱟᱨ ᱱᱚᱜᱼᱚᱭ ᱧᱮᱞ ᱯᱮ᱾ বার হবে মাদারি। এখন বার হবে পাগলা ডাস, জংলি ডাস আমাদের। ᱛᱚ ᱟᱞᱮᱭᱟᱜ ᱛᱮᱦᱮᱧᱟᱜ ᱥᱩᱴᱤᱝ ᱢᱚᱴᱟᱢᱩᱴᱤ ᱪᱟᱵᱟ ᱞᱮᱠᱟ ᱪᱟᱵᱟ ᱧᱚᱜ ᱠᱟᱱᱟ ᱟᱨᱠᱤ᱾ ᱟᱨ ᱱᱤᱛᱚᱜ ᱞᱮ ᱫᱩᱲᱩᱵ ᱵᱟᱲᱟ ᱟᱠᱟᱱᱟ, ᱫᱟᱜ ᱠᱚᱞᱮ ᱧᱩᱭᱮᱫᱟ᱾ ᱚᱠᱟ ᱨᱮᱭᱟᱜ ᱫᱟᱜ ᱵᱟᱹᱧ, ᱦᱟᱱᱮ ᱯᱟᱹᱣᱨᱟᱹ ᱡᱮᱨᱠᱤᱱ ᱛᱮ ᱫᱟᱜ ᱞᱮ ᱟᱹᱜᱩ ᱠᱟᱫᱟ ᱦᱟᱸᱰᱮ, ᱚᱸᱰᱮ ᱤᱧᱟᱹᱜ ᱯᱷᱳᱱ ᱢᱮᱱᱟᱜ ᱛᱤᱧᱟᱹ᱾ ᱟᱨ ᱠᱟᱛᱷᱟ ᱫᱚ ᱦᱩᱭᱩᱜ ᱠᱟᱱᱟ, ᱵᱟᱫ ᱵᱟᱹᱠᱤ ᱥᱩᱴᱤᱝ ᱫᱚ ᱜᱟᱯᱟ ᱞᱮ ᱦᱟᱛᱟᱣᱟ, ᱱᱟᱭᱠᱟ ᱠᱤᱱ ᱦᱤᱡᱩᱜᱼᱟ᱾ ᱟᱨ ᱩᱱᱤ ᱟᱞᱮ ᱨᱮᱱ ᱠᱳᱨᱤᱭᱳᱜᱨᱟᱯᱷᱟᱨ ᱵᱩᱞᱦᱚᱲ᱾ ᱱᱤᱛ ᱦᱚᱸ ᱵᱟᱭ ᱵᱷᱟᱜᱟᱣ ᱠᱟᱱᱟ ᱮᱱᱮᱡ ᱛᱮᱜᱮ᱾ ᱦᱳᱭ᱾ ᱱᱩᱭᱟᱜ ᱢᱤᱫᱴᱮᱱ ᱱᱟᱣᱟ ᱥᱚᱨᱴ ᱯᱷᱤᱞᱢ ᱞᱮ ᱛᱮᱭᱟᱨ ᱫᱟ, ᱟᱹᱰᱤ ᱩᱥᱟᱹᱨᱟ ᱜᱮ ᱦᱤᱡᱩᱜ ᱠᱟᱱᱟ ᱦᱟᱸᱜ᱾ ᱱᱩᱭ ᱧᱮᱞᱮ ᱯᱮ, ᱧᱮᱞᱮ ᱯᱮ᱾ ᱠᱚᱨᱮ ᱠᱮᱢᱮᱨᱟ ᱫᱚ ᱚᱠᱟ ᱥᱮᱫ? ᱟᱨ ᱢᱟ ᱛᱚᱵᱮ, ᱴᱟᱴᱟ ᱵᱟᱭ ᱵᱟᱭ᱾ ᱢᱮᱱᱢᱮ ᱡᱟᱦᱟᱱᱟᱜ᱾ ᱡᱚᱛᱚ ᱦᱚᱲ ᱠᱚᱜᱮ ᱡᱚᱦᱟᱨ᱾ ᱟᱞᱮᱭᱟᱜ ᱪᱮᱱᱮᱞ ᱵᱟᱯᱮ ᱞᱟᱭᱤᱠ, ᱠᱚᱢᱮᱱᱴ, ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱰᱷᱮᱨ ᱰᱷᱮᱨ ᱥᱮᱭᱟᱨ ᱛᱟᱵᱚᱱ ᱯᱮ᱾ ᱟᱞᱮ ᱢᱮᱱᱟᱜ ᱞᱮᱭᱟ ᱟᱯᱮ ᱛᱩᱞᱩᱡ᱾ ᱟᱞᱮ ᱜᱮ ᱢᱮᱱᱟᱜ ᱞᱮᱭᱟ ᱟᱯᱮ ᱛᱩᱞᱩᱡ᱾ ᱟᱞᱚᱯᱮ ᱵᱚᱛᱚᱨᱚᱜᱼᱟ, ᱟᱞᱚᱯᱮ ᱞᱟᱡᱟᱜᱼᱟ᱾ ᱟᱨ ᱪᱮᱫ? ᱟᱨ ᱪᱮᱫ? ᱟᱨ ᱡᱟᱦᱟᱱᱟᱜ? ᱡᱟᱦᱟᱱᱟᱜ ᱯᱮ ᱠᱷᱚᱡᱚᱜ ᱠᱟᱱ ᱠᱷᱟᱡ ᱞᱟᱹᱭ ᱯᱮ᱾